ᱥᱚᱢᱨᱟ ᱥᱚᱨᱮᱱ ᱫᱟᱫᱟᱣᱟᱜ ᱢᱤᱫᱴᱮᱱ ᱥᱟᱱᱛᱷᱟᱞᱤ ᱨᱮᱱᱟᱜ᱾ ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱚᱨᱴ ᱯᱷᱤᱞᱢ ᱟᱨ ᱯᱷᱤᱪᱟᱨᱥ ᱯᱷᱤᱞᱢ ᱪᱮᱫ ᱠᱟᱱᱟ᱾ ᱥᱟᱱᱛᱷᱟᱞᱤ ᱯᱷᱤᱞᱢ ᱤᱱᱰᱟᱥᱴᱨᱤ ᱨᱮ ᱯᱷᱤᱞᱢ ᱵᱮᱱᱟᱜ ᱠᱟᱱᱟ ᱵᱟᱨ ᱞᱮᱠᱟᱱᱟᱜ, ᱢᱤᱫᱴᱮᱡ ᱦᱩᱭᱩᱜ ᱠᱟᱱᱟ ᱥᱚᱨᱴ ᱯᱷᱤᱞᱢ ᱟᱨ ᱢᱤᱫᱴᱮᱡ ᱦᱩᱭᱩᱜ ᱠᱟᱱᱟ ᱯᱷᱤᱪᱟᱨᱥ ᱯᱷᱤᱞᱢ᱾ ᱟᱭᱢᱟ ᱜᱟᱱ ᱯᱷᱤᱞᱢ ᱨᱮᱵᱚᱱ ᱧᱮᱞ ᱮᱫᱟ ᱚᱞ ᱠᱟᱱᱟ ᱯᱷᱤᱪᱟᱨᱥ ᱯᱷᱤᱞᱢ, ᱟᱭᱢᱟ ᱜᱟᱱ ᱯᱷᱤᱞᱢ ᱨᱮᱵᱚᱱ ᱧᱮᱞ ᱮᱫᱟ ᱚᱞ ᱠᱟᱱᱟ ᱥᱚᱨᱴ ᱯᱷᱤᱞᱢ᱾ ᱛᱚ ᱡᱟᱹᱥᱛᱤ ᱠᱷᱚᱱ ᱡᱟᱹᱥᱛᱤ ᱫᱚ ᱥᱚᱨᱴ ᱯᱷᱤᱞᱢ ᱵᱮᱱᱟᱜ ᱠᱟᱱᱟ᱾ ᱟᱨ ᱥᱟᱱᱟᱢ ᱠᱷᱚᱱ ᱞᱟᱦᱟ ᱨᱮᱵᱚᱱ ᱵᱟᱲᱟᱭ ᱞᱟᱦᱟᱭᱟ ᱠᱤ ᱥᱚᱨᱴ ᱯᱷᱤᱞᱢ ᱫᱚ ᱪᱮᱫ ᱠᱟᱱᱟ ᱭᱟ ᱚᱠᱟᱴᱟᱜ ᱥᱚᱨᱴ ᱯᱷᱤᱞᱢ ᱵᱚᱱ ᱢᱮᱛᱟᱜᱼᱟ᱾ ᱜᱟᱛᱮ ᱠᱚ, ᱥᱚᱨᱴ ᱯᱷᱤᱞᱢ ᱫᱚ ᱚᱱᱠᱟᱱᱟᱜ ᱯᱷᱤᱞᱢ ᱟᱵᱚ ᱵᱚᱱ ᱢᱮᱛᱟ ᱫᱟᱲᱮᱭᱟᱜᱼᱟ ᱡᱟᱦᱟᱸᱴᱟᱜ ᱯᱷᱤᱞᱢ ᱨᱮᱱᱟᱜ ᱴᱟᱭᱤᱢ ᱰᱩᱨᱮᱥᱚᱱ 6 ᱥᱮᱠᱮᱱᱰ ᱠᱷᱚᱱ ᱞᱟᱹᱭ ᱠᱟᱛᱮ 40 ᱢᱤᱱᱤᱴ ᱦᱟᱹᱵᱤᱡ ᱛᱟᱦᱮᱱᱟ᱾ ᱚᱱᱠᱟᱱᱟᱜ ᱯᱷᱤᱞᱢ ᱫᱚ ᱟᱵᱚ ᱥᱚᱨᱴ ᱯᱷᱤᱞᱢ ᱨᱮᱱᱟᱜ ᱠᱮᱴᱮᱜᱚᱨᱤ ᱨᱮᱵᱚᱱ ᱫᱚᱦᱚ ᱫᱟᱲᱮᱭᱟᱜᱼᱟ᱾ ᱪᱮᱫᱟᱜ ᱥᱮ 6 ᱥᱮᱠᱮᱱᱰ, ᱟᱵᱚ ᱵᱚᱱ ᱢᱮᱱᱟ ᱠᱤ 6 ᱥᱮᱠᱮᱱᱰ ᱨᱮᱱᱟᱜ ᱯᱷᱤᱞᱢ ᱫᱚ ᱚᱠᱟ ᱞᱮᱠᱟᱛᱮ ᱵᱮᱱᱟᱜᱼᱟ? ᱛᱚ 6 ᱥᱮᱠᱮᱱᱰ ᱨᱮᱱᱟᱜ ᱢᱤᱫᱴᱮᱱ ᱚᱱᱠᱟᱱᱟᱜ ᱵᱷᱤᱰᱤᱭᱳ ᱠᱞᱤᱯ ᱵᱮᱱᱟᱣ ᱫᱟᱲᱮᱭᱟᱜᱼᱟ, ᱡᱟᱦᱟᱸᱴᱟᱜ ᱵᱷᱤᱰᱤᱭᱳ ᱠᱞᱤᱯ ᱨᱮᱵᱚᱱ ᱧᱮᱞᱮ ᱠᱟᱱᱟ ᱢᱤᱫᱴᱮᱡ ᱦᱚᱲ ᱥᱤᱜᱨᱮᱴ ᱮ ᱧᱩᱭᱮᱫᱟ ᱟᱨ ᱫᱷᱩᱣᱟᱹ ᱪᱮᱛᱟᱱ ᱥᱮᱫ ᱚᱴᱟᱝ ᱠᱮᱫᱟ᱾ ᱠᱩᱪ ᱥᱚᱢᱚᱭ ᱵᱟᱫ ᱵᱚᱱ ᱧᱮᱞ ᱮᱫᱟ, ᱠᱩᱪ ᱥᱮᱠᱮᱱᱰ ᱵᱟᱫ ᱩᱱᱤ ᱦᱚᱲᱟᱜ ᱜᱮ ᱜᱚᱡ ᱪᱩᱠᱟᱹᱣ ᱠᱟᱱᱟ ᱟᱨ ᱩᱱᱤᱭᱟᱜ ᱯᱷᱳᱴᱳ ᱠᱷᱚᱱ ᱟᱜᱚᱨᱵᱟᱹᱛᱤ ᱨᱮᱱᱟᱜ ᱫᱷᱩᱣᱟᱹ ᱪᱮᱛᱟᱱ ᱥᱮᱫ ᱨᱟᱠᱟᱵ ᱠᱟᱱᱟ᱾ ᱛᱚ ᱱᱚᱣᱟ ᱫᱚ ᱢᱤᱫᱴᱮᱡ ᱥᱚᱨᱴ ᱯᱷᱤᱞᱢ ᱦᱩᱭᱱᱟ 6 ᱥᱮᱠᱮᱱᱰ ᱨᱮᱱᱟᱜ᱾ ᱩᱥᱠᱮ ᱵᱟᱫ ᱱᱤᱛᱚᱜ ᱡᱟᱦᱟᱸ ᱡᱟᱫᱟᱛᱟᱨ ᱥᱟᱱᱛᱷᱟᱞᱤ ᱯᱷᱤᱞᱢ ᱡᱟᱦᱟᱸ ᱵᱮᱱᱟᱜ ᱠᱟᱱᱟ ᱥᱚᱨᱴ ᱯᱷᱤᱞᱢ, ᱚᱱᱟ ᱫᱚ 6 ᱥᱮᱠᱮᱱᱰ ᱨᱮᱱᱟᱜ ᱫᱚ ᱵᱟᱝ, 6 ᱥᱮᱠᱮᱱᱰ ᱠᱷᱚᱱ ᱪᱮᱛᱟᱱ ᱰᱩᱨᱮᱥᱚᱱ, 40 ᱢᱤᱱᱤᱴ ᱠᱷᱚᱱ ᱞᱟᱛᱟᱨ ᱰᱩᱨᱮᱥᱚᱱ ᱨᱮᱱᱟᱜ ᱜᱮ ᱵᱮᱱᱟᱜ ᱠᱟᱱᱟ᱾ ᱛᱚ ᱚᱱᱠᱟᱱᱟᱜ ᱯᱷᱤᱞᱢ ᱜᱮ ᱟᱵᱚ ᱫᱚ ᱥᱚᱨᱴ ᱯᱷᱤᱞᱢ ᱢᱮᱱᱛᱮ ᱵᱚᱱ ᱵᱟᱲᱟᱭᱟ᱾ ᱩᱥᱠᱮ ᱵᱟᱫ ᱦᱩᱭᱩᱜ ᱠᱟᱱᱟ ᱯᱷᱤᱪᱟᱨᱥ ᱯᱷᱤᱞᱢ᱾ ᱛᱚ ᱯᱷᱤᱪᱟᱨᱥ ᱯᱷᱤᱞᱢ ᱫᱚ ᱚᱱᱠᱟᱱᱟᱜ ᱯᱷᱤᱞᱢ ᱡᱟᱦᱟᱸ ᱫᱚ ᱱᱤᱛᱚᱜ ᱥᱟᱱᱛᱷᱟᱞᱤ ᱨᱮ ᱟᱭᱢᱟ ᱜᱟᱱ ᱯᱷᱤᱞᱢ ᱵᱮᱱᱟᱣ ᱪᱩᱠᱟᱹᱣ ᱠᱟᱱᱟ᱾ ᱥᱟᱹᱜᱟᱹᱭ ᱦᱩᱭᱱᱟ, ᱡᱩᱨᱤ ᱦᱩᱭᱱᱟ, ᱩᱥᱠᱮ ᱵᱟᱫ ᱟᱨᱦᱚᱸ ᱡᱤᱛᱠᱟᱹᱨ ᱦᱩᱭᱱᱟ, ᱱᱚᱣᱟ ᱠᱚ ᱯᱷᱤᱞᱢ ᱫᱚ ᱯᱷᱤᱪᱟᱨᱥ ᱯᱷᱤᱞᱢ ᱨᱮ ᱦᱤᱡᱩᱜ ᱠᱟᱱᱟ᱾ ᱪᱮᱫᱟᱜ ᱥᱮ ᱱᱚᱣᱟ ᱯᱷᱤᱞᱢ ᱨᱮᱱᱟᱜ ᱴᱟᱭᱤᱢ ᱰᱩᱨᱮᱥᱚᱱ, ᱱᱚᱣᱟ ᱯᱷᱤᱞᱢ ᱡᱟᱦᱟᱸ ᱞᱟᱢᱵᱟᱭᱤ ᱢᱮᱱᱟᱜᱼᱟ, ᱚᱱᱟ ᱫᱚ 70 ᱢᱤᱱᱤᱴ ᱠᱷᱚᱱ ᱡᱟᱫᱟ ᱢᱮᱱᱟᱜᱼᱟ᱾ ᱠᱚᱢ ᱥᱮ ᱠᱚᱢ 70 ᱢᱤᱱᱤᱴ ᱛᱟᱦᱮᱱ ᱪᱟᱹᱦᱤ ᱯᱷᱤᱪᱟᱨᱥ ᱯᱷᱤᱞᱢ ᱨᱮᱱᱟᱜ ᱫᱚ, ᱟᱨ ᱡᱟᱫᱟ ᱠᱷᱚᱱ ᱡᱟᱫᱟ 2.5-2 ᱜᱷᱚᱱᱴᱟ ᱨᱮᱱᱟᱜ ᱯᱷᱤᱞᱢ ᱛᱟᱦᱮᱱ ᱪᱟᱹᱦᱤ᱾ ᱛᱚ ᱚᱱᱠᱟᱱᱟᱜ ᱯᱷᱤᱞᱢ ᱫᱚ ᱟᱵᱚ ᱯᱷᱤᱪᱟᱨᱥ ᱯᱷᱤᱞᱢ ᱨᱮᱱᱟᱜ ᱠᱮᱴᱮᱜᱚᱨᱤ ᱨᱮᱵᱚᱱ ᱫᱚᱦᱚᱭᱮᱫᱟ᱾ ᱛᱚ ᱱᱤᱛᱚᱜ ᱵᱚᱱ ᱵᱟᱲᱟᱭ ᱠᱮᱫᱟ ᱯᱷᱤᱪᱟᱨᱥ ᱯᱷᱤᱞᱢ ᱟᱨ ᱥᱚᱨᱴ ᱯᱷᱤᱞᱢ ᱪᱮᱫ ᱠᱟᱱᱟ᱾ ᱱᱚᱣᱟ ᱤᱱᱯᱷᱚᱨᱢᱮᱥᱚᱱ ᱟᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱚᱞ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱢᱤᱫᱴᱮᱡ ᱵᱳᱱᱟᱥ ᱤᱱᱯᱷᱚᱨᱢᱮᱥᱚᱱ ᱢᱮᱱᱟᱜ ᱛᱟᱵᱚᱱᱟ, ᱥᱚᱢᱨᱟ ᱥᱚᱨᱮᱱ ᱫᱟᱫᱟᱣᱟᱜ ᱢᱤᱫᱴᱮᱡ ᱥᱟᱱᱛᱷᱟᱞᱤ ᱨᱮᱱᱟᱜ ᱠᱚᱢᱮᱰᱤ ᱵᱷᱤᱰᱤᱭᱳ ᱦᱮᱡ ᱪᱩᱠᱟᱹᱣ ᱠᱟᱱᱟ, ᱡᱟᱦᱟᱸ ᱫᱚ ᱥᱚᱢᱨᱟ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱟᱵᱚ ᱵᱚᱱ ᱧᱮᱞ ᱧᱟᱢ ᱫᱟᱲᱮᱭᱟᱜᱼᱟ᱾ ᱜᱟᱛᱮ ᱠᱚ, ᱟᱹᱰᱤ ᱡᱚᱵᱚᱨᱡᱚᱥᱛ ᱠᱚᱢᱮᱰᱤ ᱢᱮᱱᱟᱜᱼᱟ ᱟᱨ ᱚᱱᱟ ᱠᱚᱢᱮᱰᱤ ᱵᱷᱤᱰᱤᱭᱳ ᱨᱮ ᱢᱤᱫᱴᱮᱡ ᱴᱷᱚᱯᱚᱝ ᱞᱮᱠᱟᱱᱟᱜ ᱮᱠᱴᱤᱵᱷᱤᱴᱤ ᱦᱚᱲ ᱵᱚᱱ ᱧᱮᱞ ᱧᱟᱢᱮᱭᱟ, ᱴᱷᱚᱯᱚᱝ ᱞᱮᱠᱟ ᱡᱟᱦᱟᱸᱭ ᱮᱠᱴᱤᱝ ᱠᱟᱜᱼᱟ ᱩᱱᱤ ᱦᱚᱲ ᱵᱚᱱ ᱧᱮᱞ ᱧᱟᱢᱮᱭᱟ᱾ ᱩᱱᱤᱭᱟᱜ ᱧᱩᱛᱩᱢ ᱫᱚ ᱯᱷᱤᱞᱦᱟᱞ ᱵᱟᱹᱧ ᱞᱟᱹᱭ ᱟᱵᱚᱱ ᱠᱟᱱᱟ, ᱟᱯᱮ ᱪᱟᱞᱟᱣ ᱠᱟᱛᱮ ᱚᱱᱟ ᱵᱷᱤᱰᱤᱭᱳ ᱰᱤᱥᱠᱨᱤᱯᱥᱚᱱ ᱨᱮᱯᱮ ᱧᱮᱞ ᱫᱟᱲᱮᱭᱟᱜᱼᱟ᱾ ᱜᱟᱛᱮ ᱠᱚ, ᱱᱚᱣᱟ ᱯᱷᱤᱞᱢ ᱨᱮᱫᱚ ᱭᱟ ᱱᱚᱣᱟ ᱵᱷᱤᱰᱤᱭᱳ ᱨᱮᱫᱚ ᱥᱚᱢᱨᱟ ᱥᱚᱨᱮᱱ ᱢᱮᱱᱟᱭᱟ, ᱯᱨᱮᱢᱞᱟᱛᱟ ᱴᱩᱰᱩ ᱢᱮᱱᱟᱭᱟ, ᱟᱨᱦᱚᱸ ᱟᱭᱢᱟ ᱜᱟᱱ ᱥᱟᱱᱛᱷᱟᱞᱤ ᱨᱮᱱ ᱥᱟᱯᱳᱨᱴᱤᱝ ᱟᱨᱴᱤᱥᱴ ᱢᱮᱱᱟᱜ ᱠᱚᱣᱟ᱾ ᱛᱚ ᱛᱤᱦᱤᱧᱟᱜ ᱱᱚᱣᱟ ᱤᱱᱯᱷᱚᱨᱢᱮᱥᱚᱱ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱡ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱟᱹᱭ ᱠᱟᱛᱮ ᱟᱯᱮ ᱛᱟᱞᱟᱨᱤᱧ ᱦᱤᱡᱩᱜ ᱠᱟᱱᱟ᱾